ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱤᱠᱷᱱᱟᱹᱛ ᱫᱚ ᱵᱟᱭ ᱵᱟᱪᱷᱟᱣᱟ ᱚᱠᱛᱚ ᱟᱨ ᱩᱢᱮᱨ ᱫᱚ᱾ ᱦᱟᱲᱟᱢ ᱵᱩᱰᱷᱤ, ᱠᱚᱲᱟ ᱠᱩᱲᱤ, ᱜᱤᱫᱽᱨᱟᱹ ᱠᱚ ᱥᱟᱱᱟᱢ ᱦᱚᱲ ᱜᱮᱵᱚ ᱥᱮᱪᱮᱫ ᱫᱟᱲᱮᱭᱟᱜᱼᱟ᱾ ᱥᱮᱪᱮᱫᱚᱜ ᱨᱮᱱᱟᱜ ᱥᱤᱢᱟᱹ ᱫᱚ ᱵᱟᱹᱱᱩᱜᱼᱟ᱾ ᱚᱱᱟᱛᱮ ᱚᱠᱛᱚ ᱟᱨ ᱩᱢᱮᱨ ᱨᱮᱱᱟᱜ ᱵᱟᱪᱷᱟᱣ ᱵᱤᱪᱟᱹᱨ ᱵᱟᱝ ᱫᱚᱦᱚ ᱠᱟᱛᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱚᱰᱥᱟᱭ ᱵᱚᱱᱚᱛ ᱨᱮᱱᱟᱜ ᱵᱷᱚᱸᱰᱟᱨᱠᱚᱞᱟ ᱟᱹᱛᱩ ᱨᱮ ᱱᱟᱣᱟᱛᱮ ᱥᱟᱱᱛᱟᱲᱤ ᱚᱞᱪᱤᱠᱤ ᱟᱥᱲᱟ ᱠᱚ ᱵᱮᱨᱮᱫ ᱥᱟᱹᱜᱩᱱ ᱠᱮᱜᱼᱟ᱾ ᱟᱨ ᱚᱱᱟ ᱟᱹᱛᱩ ᱜᱚᱨᱟᱢ ᱨᱤᱱᱤᱡ ᱱᱟᱭᱠᱮ ᱵᱟᱵᱟ ᱢᱟᱱ ᱞᱚᱠᱷᱢᱚᱬ ᱥᱚᱨᱮᱱ ᱜᱚᱢᱠᱮ ᱛᱟᱹᱠᱤᱱ ᱤᱫᱤ ᱠᱟᱛᱮ ᱟᱥᱲᱟ ᱫᱚ ᱵᱚᱸᱜᱟ ᱵᱩᱨᱩ ᱠᱟᱛᱮ ᱠᱚ ᱥᱟᱹᱠᱷᱤ ᱥᱚᱵᱷᱟ ᱠᱮᱜᱼᱟ᱾ ᱚᱱᱟ ᱥᱟᱹᱜᱩᱱ ᱚᱠᱛᱚ ᱨᱮ ᱥᱮᱴᱮᱨ ᱠᱚ ᱛᱟᱦᱮᱸ ᱠᱟᱱᱟ ᱟᱹᱛᱩ ᱨᱤᱱᱤᱡ ᱢᱟᱹᱡᱷᱤ ᱵᱟᱵᱟ ᱢᱟᱱ ᱯᱤᱛᱷᱚ ᱦᱮᱢᱵᱨᱚᱢ, ᱢᱩᱬᱩᱫ ᱛᱟᱞᱢᱟ ᱟᱥᱮᱠᱟ ᱨᱟᱭᱨᱚᱝᱯᱩᱨ ᱥᱟᱶᱛᱮ ᱜᱚᱵᱚᱨᱫᱷᱚᱱᱥᱚᱨ ᱪᱟᱸᱜᱟ ᱥᱮᱢᱞᱮᱫ, ᱠᱩᱴᱷᱟᱵᱟᱲᱤ ᱪᱟᱸᱜᱟ ᱥᱮᱢᱞᱮᱫ, ᱠᱷᱚᱲᱤᱥᱚᱨ ᱪᱟᱸᱜᱟ ᱥᱮᱢᱞᱮᱫ, ᱯᱩᱞᱥᱤ ᱟᱹᱛᱩ ᱨᱤᱱᱤᱡ ᱢᱟᱹᱡᱷᱤ ᱵᱟᱵᱟ ᱠᱚ ᱥᱮᱴᱮᱨ ᱠᱚ ᱛᱟᱦᱮᱸ ᱞᱮᱱᱟ᱾ ᱟᱨ ᱢᱤᱫ ᱢᱤᱫᱩᱱ ᱥᱟᱯᱲᱟᱣ ᱠᱟᱛᱮ ᱚᱞᱪᱤᱠᱤ ᱪᱮᱫ ᱞᱮᱠᱟᱨᱮ ᱢᱟᱲᱟᱝ ᱥᱮᱱ ᱵᱚᱱ ᱞᱟᱦᱟᱭᱟ, ᱚᱱᱟ ᱤᱫᱤ ᱠᱟᱛᱮ ᱠᱚ ᱜᱟᱞᱚᱪ ᱞᱮᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱪᱟᱸᱜᱟ ᱥᱮᱢᱞᱮᱫ ᱯᱟᱦᱴᱟ ᱠᱷᱚᱱᱟᱜ ᱦᱮᱡ ᱥᱮᱴᱮᱨ ᱟᱠᱟᱱ ᱯᱟᱨᱥᱮᱛ ᱜᱚᱢᱠᱮ ᱠᱚ, ᱥᱩᱛᱨᱮᱛ ᱜᱚᱢᱠᱮ ᱠᱚ ᱟᱨ ᱥᱚᱦᱮᱫ ᱠᱚ᱾ ᱜᱚᱢᱠᱮ, ᱡᱚᱦᱟᱨ ᱜᱮ᱾ ᱡᱚᱦᱟᱨ᱾ ᱟᱹᱵᱤᱱᱟᱜ ᱩᱯᱨᱩᱢ ᱠᱟᱹᱴᱤᱡ ᱮᱢ ᱧᱚᱜ ᱵᱤᱱ᱾ ᱟᱹᱞᱤᱧ ᱧᱩᱛᱩᱢ ᱫᱚ ᱦᱩᱭᱩᱜ ᱠᱟᱱᱟ ᱥᱟᱹᱠᱤᱞᱟ ᱢᱩᱨᱢᱩ᱾ ᱟᱹᱛᱩ ᱫᱚ ᱦᱩᱭᱩᱜ ᱠᱟᱱᱟ ᱵᱷᱟᱸᱰᱟᱨᱠᱩᱲᱟᱹ ᱟᱨ ᱯᱟᱹᱣᱥᱤᱭᱟᱹ ᱯᱚᱧᱪᱟᱭᱮᱛ, ᱵᱚᱰᱥᱟᱹᱭ ᱵᱞᱚᱠ᱾ ᱜᱚᱢᱠᱮ, ᱛᱮᱦᱮᱧ ᱟᱯᱮ ᱱᱚᱣᱟ ᱵᱷᱟᱸᱰᱟᱨᱠᱩᱲᱟᱹ ᱟᱹᱛᱩ ᱨᱮ ᱚᱞ ᱤᱛᱩᱱ ᱟᱥᱲᱟ ᱯᱮ ᱵᱮᱨᱮᱫ ᱠᱮᱜᱼᱟ᱾ ᱟᱫᱚ ᱱᱚᱣᱟ ᱨᱮ ᱛᱮᱦᱮᱧ ᱡᱟᱦᱚᱸ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱚᱵᱮ ᱟᱹᱵᱤᱱ ᱚᱱᱟ ᱵᱟᱵᱚᱫ ᱛᱮ ᱱᱚᱣᱟ ᱥᱠᱩᱞ ᱟᱨ ᱛᱮᱦᱮᱧ ᱱᱚᱣᱟ ᱚᱠᱟ ᱞᱮᱠᱟ ᱨᱮᱯᱮ ᱵᱮᱨᱮᱫ ᱥᱟᱹᱜᱩᱱ ᱠᱮᱜᱼᱟ, ᱱᱚᱣᱟ ᱠᱟᱛᱷᱟ ᱠᱟᱹᱴᱤᱡ ᱵᱤᱱ ᱞᱟᱹᱭ ᱧᱚᱜᱟ᱾ ᱱᱚᱣᱟ ᱨᱮᱱᱟᱜ ᱞᱤᱧ ᱞᱟᱹᱭᱟ, ᱡᱮᱦᱮᱛᱩ ᱟᱵᱚ ᱱᱚᱣᱟ ᱟᱰᱮᱯᱟᱥᱮ ᱨᱮ, ᱱᱚᱣᱟ ᱥᱩᱨ ᱨᱮ ᱚᱞ ᱤᱛᱩᱱ ᱟᱥᱲᱟ ᱵᱟᱝ ᱛᱟᱦᱮᱸ ᱠᱟᱱᱟ᱾ ᱟᱨ ᱱᱚᱣᱟ ᱚᱞ ᱤᱛᱩᱱ ᱟᱥᱲᱟ ᱟᱵᱚ ᱱᱚᱰᱮ ᱪᱟᱸᱜᱟ ᱠᱷᱩᱲᱤᱥᱚᱲ ᱟᱨ ᱱᱚᱰᱮ ᱦᱚᱸ ᱡᱤᱞᱤᱧᱚᱜ ᱠᱟᱱᱟ ᱠᱚ ᱜᱤᱫᱽᱨᱟᱹ ᱯᱤᱫᱽᱨᱟᱹ᱾ ᱟᱨ ᱛᱮᱦᱮᱧ ᱚᱞ ᱤᱛᱩᱱ ᱟᱥᱲᱟ ᱱᱚᱣᱟ ᱵᱷᱟᱸᱰᱟᱨᱤ ᱠᱩᱲᱟ ᱨᱮ ᱜᱩᱨᱩ ᱜᱚᱢᱠᱮ ᱧᱩᱛᱩᱢ ᱛᱮᱞᱮ ᱩᱰᱷᱟᱹᱣ ᱥᱟᱹᱨᱤ ᱠᱮᱫ ᱫᱚ, ᱱᱚᱣᱟ ᱨᱮ ᱥᱮᱴᱮᱨ ᱛᱟᱦᱮᱸ ᱞᱮᱱᱟ ᱠᱤᱱ ᱥᱩᱱᱫᱚᱨ ᱢᱳᱦᱚᱱ ᱦᱮᱢᱵᱨᱚᱢ ᱛᱟᱹᱠᱤᱱ, ᱟᱥᱮᱠᱟ ᱨᱟᱭᱨᱚᱝᱯᱩᱨ ᱯᱟᱦᱴᱟ ᱠᱷᱚᱱᱟᱜ ᱟᱹᱰᱤ ᱟᱹᱰᱤ ᱩᱱᱠᱤᱱ ᱦᱚᱸᱞᱤᱧ ᱥᱟᱨᱦᱟᱣ ᱠᱤᱱᱟ᱾ ᱛᱮᱦᱮᱧ ᱦᱚᱸ ᱟᱞᱮ ᱱᱚᱰᱮ ᱚᱞ ᱤᱛᱩᱱ ᱟᱥᱲᱟ ᱵᱮᱨᱮᱫ ᱠᱟᱛᱮ ᱟᱹᱰᱤ ᱜᱚᱨᱚᱵᱽ ᱟᱨ ᱨᱟᱹᱥᱠᱟᱹ ᱞᱤᱧ ᱵᱩᱡᱷᱟᱹᱣ᱾ ᱛᱚᱵᱮ ᱜᱚᱢᱠᱮ, ᱵᱷᱟᱸᱰᱟᱨᱠᱩᱲᱟᱹ ᱴᱚᱞᱟ ᱨᱮᱢᱟ ᱥᱠᱩᱞ ᱢᱮᱱᱟᱜ ᱜᱮᱭᱟ, ᱛᱚᱵᱮ ᱪᱮᱫ ᱞᱟᱹᱠᱛᱤ ᱯᱟᱲᱟᱣ ᱟᱠᱟᱱᱟ ᱟᱨ ᱛᱮᱦᱮᱧ ᱟᱯᱮ ᱚᱞ ᱤᱛᱩᱱ ᱟᱥᱲᱟ ᱯᱮ ᱵᱮᱨᱮᱫ ᱠᱮᱫᱟ? ᱚᱱᱟᱜᱮ ᱜᱚᱨᱚᱵᱟᱱ ᱡᱤᱱᱤᱥ ᱫᱚ, ᱟᱨ ᱟᱵᱚ ᱢᱟ ᱢᱮᱱᱟᱜ ᱜᱮᱭᱟ ᱚᱞ ᱥᱠᱩᱞ ᱢᱟ, ᱢᱮᱱᱠᱷᱟᱱ ᱩᱲᱤᱭᱟᱹ ᱢᱟᱫᱽᱫᱷᱚᱢ ᱛᱮ᱾ ᱟᱵᱚ ᱥᱟᱱᱛᱟᱲ ᱜᱤᱫᱽᱨᱟᱹ ᱡᱮᱦᱮᱛᱩ ᱟᱵᱚ ᱥᱟᱱᱛᱟᱲ ᱛᱮᱠᱚ ᱨᱚᱲ ᱠᱟᱱᱟ, ᱥᱟᱱᱛᱟᱲ ᱟᱲᱟᱝ ᱛᱮᱠᱚ ᱨᱚᱲ ᱠᱟᱱᱟ, ᱟᱫᱚ ᱪᱤᱠᱤ ᱪᱮᱫᱚᱜ ᱨᱮ, ᱚᱞ ᱪᱮᱫᱚᱜ ᱨᱮ ᱟᱫᱚ ᱟᱹᱰᱤ ᱜᱮ ᱮᱴᱠᱮᱴᱚᱬᱮ ᱦᱩᱭᱩᱜ ᱠᱟᱱᱟ᱾ ᱱᱩᱠᱩ ᱵᱟᱠᱚ ᱵᱩᱡᱽ ᱴᱷᱤᱠ ᱫᱟᱲᱮᱭᱟᱜ ᱠᱟᱱᱟ ᱡᱮ ᱩᱲᱤᱭᱟᱹ ᱛᱮ ᱚᱠᱟ ᱚᱞᱚᱜ ᱠᱟᱱᱟ, ᱚᱱᱟ ᱢᱟ ᱟᱨᱚ ᱥᱟᱱᱛᱟᱲ ᱛᱮ ᱴᱨᱟᱱᱥᱞᱮᱴ ᱦᱩᱭ ᱟᱠᱚ ᱠᱟᱱᱟ, ᱛᱚᱵᱮ ᱮᱱᱟ ᱚᱱᱟ ᱡᱤᱱᱤᱥ ᱠᱚ ᱵᱩᱡᱷᱟᱹᱣᱮᱫᱼᱟ᱾ ᱚᱱᱟᱛᱮ ᱛᱮᱦᱮᱧ ᱟᱵᱚ ᱥᱟᱱᱛᱟᱲ ᱚᱞᱪᱤᱠᱤ ᱵᱷᱟᱥᱟᱛᱮ, ᱟᱵᱚᱣᱟᱜ ᱚᱞᱪᱤᱠᱤ ᱛᱮ ᱡᱚᱠᱷᱚᱱ ᱚᱞ ᱤᱛᱩᱱ ᱟᱥᱲᱟ ᱵᱷᱟᱱᱰᱟᱨᱤᱠᱩᱲᱟ ᱜᱩᱨᱩ ᱜᱚᱢᱠᱮᱭᱟᱜ ᱧᱩᱛᱩᱢ ᱛᱮᱵᱚᱱ ᱠᱷᱩᱞᱟᱹᱣ ᱥᱟᱹᱜᱩᱱᱮᱜᱼᱟ, ᱱᱚᱣᱟ ᱜᱮ ᱟᱹᱰᱤ ᱜᱚᱨᱚᱵᱟᱱ ᱡᱤᱱᱤᱥ ᱠᱟᱛᱷᱟ ᱠᱟᱱᱟ᱾ ᱛᱚᱵᱮ ᱜᱚᱢᱠᱮ, ᱟᱫᱚ ᱛᱮᱦᱮᱧ ᱟᱯᱮ ᱱᱚᱣᱟ ᱴᱚᱞᱟ ᱨᱮ ᱛᱤᱱᱟᱹᱜ ᱥᱟᱸᱜᱮ ᱦᱚᱲ ᱢᱮᱱᱟᱜ ᱯᱮᱭᱟ, ᱚᱲᱟᱜ ᱢᱮᱱᱟᱜᱼᱟ? ᱱᱚᱣᱟ ᱟᱞᱮ ᱫᱚ ᱱᱚᱣᱟ ᱵᱷᱚᱸᱰᱟᱨᱤᱠᱩᱲᱟ ᱨᱮᱵᱷᱮᱱᱤᱭᱩ ᱵᱷᱤᱞᱮᱡᱽ ᱠᱟᱱᱟ᱾ ᱱᱚᱰᱮ ᱫᱚ ᱠᱟᱪᱷᱟ ᱠᱟᱪᱷᱤ ᱟᱞᱮ ᱢᱮᱱᱟᱜ ᱞᱮᱭᱟ 100 ᱜᱟᱱ ᱦᱚᱲ ᱚᱲᱟᱜ ᱢᱮᱱᱟᱜ ᱛᱟᱞᱮᱭᱟ᱾ ᱛᱚ ᱱᱚᱰᱮ ᱫᱚ ᱩᱲᱤᱭᱟ ᱜᱮ ᱢᱮᱱᱟᱜᱼᱟ ᱥᱠᱩᱞ ᱫᱚ, ᱥᱟᱱᱛᱟᱲ ᱥᱠᱩᱞ ᱫᱚ ᱵᱟᱹᱱᱩᱜᱼᱟ᱾ ᱵᱟᱹᱪᱩᱜᱼᱟ᱾ ᱦᱮᱸ ᱢᱟᱹᱭ, ᱟᱢᱟᱜ ᱩᱯᱨᱩᱢ ᱠᱟᱹᱴᱤᱡ ᱞᱟᱹᱭ ᱛᱟᱢ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱥᱟᱠᱨᱟ ᱦᱮᱢᱵᱨᱚᱢ, ᱟᱹᱛᱩ ᱵᱷᱟᱸᱰᱟᱨᱯᱩᱨᱟᱹ, ᱯᱚᱣᱥᱤᱭᱟᱹ ᱯᱚᱧᱪᱟᱭᱮᱛ ᱟᱨ ᱵᱚᱲᱥᱟᱹᱭ ᱵᱞᱚᱠ᱾ ᱟᱨ ᱛᱮᱦᱮᱧ ᱟᱯᱮ ᱴᱚᱞᱟ ᱨᱮ ᱚᱞᱪᱤᱠᱤ ᱚᱞ ᱤᱛᱩᱱ ᱟᱥᱲᱟ ᱵᱮᱨᱮᱫ ᱮᱱᱟ, ᱟᱫᱚ ᱱᱚᱣᱟ ᱚᱠᱟ ᱞᱮᱠᱟ ᱛᱮᱯᱮ ᱵᱮᱨᱮᱫ ᱠᱮᱜᱼᱟ? ᱟᱫᱚ ᱱᱚᱣᱟ ᱵᱷᱟᱸᱰᱟᱨᱯᱩᱨᱟᱹ ᱟᱹᱛᱩ ᱨᱮ ᱚᱞ ᱤᱛᱩᱱ ᱟᱠᱷᱲᱟ ᱨᱮ ᱵᱮᱨᱮᱫ ᱠᱮᱜᱼᱟ ᱞᱮ᱾ ᱟᱫᱚ ᱟᱹᱰᱤᱜᱟᱱ ᱜᱚᱢᱠᱮ ᱠᱚᱠᱚ ᱦᱮᱡᱼᱟ᱾ ᱟᱫᱚ ᱚᱠᱟ ᱞᱮᱠᱟ ᱚᱱᱟ ᱜᱚᱢᱠᱮ ᱛᱟᱠᱚ ᱪᱮᱫ ᱞᱮᱠᱟ ᱵᱚᱸᱜᱟ ᱵᱩᱨᱩ ᱥᱮᱨᱣᱟ ᱥᱮ ᱪᱮᱫ ᱞᱮᱠᱟ, ᱚᱠᱟ ᱞᱮᱠᱟ ᱛᱮᱠᱚ ᱵᱮᱨᱮᱫ ᱠᱮᱜᱼᱟ? ᱟᱫᱚ ᱵᱚᱸᱜᱟ ᱵᱩᱨᱩ ᱥᱮᱨᱣᱟ ᱫᱚ ᱟᱞᱮ ᱢᱟ ᱱᱟᱦᱟᱜ ᱡᱮᱦᱮᱛᱩ ᱱᱟᱣᱟ ᱢᱤᱫᱴᱟᱝ ᱞᱮ ᱵᱮᱨᱮᱫᱮᱜᱼᱟ ᱚᱞ ᱤᱛᱩᱱ ᱟᱠᱷᱲᱟ, ᱟᱫᱚ ᱱᱟᱦᱟᱜ ᱟᱞᱮ ᱫᱚ ᱵᱟᱞᱮ ᱵᱟᱰᱟᱭ ᱞᱮᱫ ᱛᱟᱦᱮᱸᱫᱼᱟ᱾ ᱡᱮᱦᱮᱛᱩ ᱥᱩᱱᱫᱚᱨ ᱢᱳᱦᱚᱱ ᱜᱚᱢᱠᱮ ᱛᱟᱹᱠᱤᱱ ᱠᱤᱱ ᱦᱮᱡ ᱞᱮᱱᱟ ᱨᱟᱭᱨᱚᱝᱯᱩᱨ ᱥᱮᱫ ᱠᱷᱚᱱ᱾ ᱟᱫᱚ ᱩᱱᱠᱤᱱ ᱦᱮᱡ ᱠᱟᱛᱮ ᱟᱞᱮ ᱫᱚ ᱡᱷᱚᱛᱚ ᱢᱟᱱᱮ ᱥᱟᱹᱠᱷᱤ ᱠᱮᱜᱼᱟ ᱞᱮ ᱠᱤ ᱵᱟᱝ ᱟᱨ ᱡᱟᱦᱟᱱᱟᱜ ᱟᱵᱚ ᱥᱟᱱᱛᱟᱲ ᱥᱚᱢᱟᱡᱽ ᱨᱮ ᱞᱟᱜᱟᱜ ᱠᱟᱛᱷᱟ, ᱚᱱᱟ ᱠᱚ ᱡᱷᱚᱛᱚ ᱩᱱᱠᱤᱱ ᱥᱩᱱᱫᱚᱨ ᱢᱳᱦᱚᱱ ᱜᱚᱢᱠᱮ ᱛᱟᱹᱠᱤᱱ ᱠᱤᱱ ᱞᱟᱹᱭᱟᱫ ᱞᱮᱭᱟ᱾ ᱟᱨ ᱛᱚᱵᱮ ᱱᱚᱣᱟ ᱚᱞ ᱤᱛᱩᱱ ᱟᱥᱲᱟ ᱵᱮᱨᱮᱫ ᱮᱱ ᱯᱚᱨᱮ ᱚᱞᱪᱤᱠᱤ ᱛᱮ ᱟᱫᱚ ᱪᱮᱫ ᱞᱮᱠᱟ ᱵᱩᱡᱷᱟᱹᱣᱮᱫᱼᱟ? ᱟᱫᱚ ᱟᱹᱞᱤᱧ ᱫᱚ ᱚᱞ ᱤᱛᱩᱱ ᱟᱠᱷᱲᱟ ᱵᱮᱨᱮᱫ ᱠᱟᱛᱮ ᱟᱹᱰᱤ ᱜᱮ ᱜᱚᱨᱚᱵᱽ, ᱟᱹᱰᱤ ᱜᱟᱱ ᱢᱟᱱᱮ ᱟᱹᱰᱤ ᱠᱷᱩᱥᱤ, ᱟᱹᱰᱤ ᱨᱟᱹᱥᱠᱟᱹ᱾ ᱟᱨ ᱛᱚᱵᱮ ᱛᱮᱦᱮᱧ ᱟᱫᱚ ᱯᱟᱹᱦᱤᱞ ᱢᱟ ᱜᱤᱫᱽᱨᱟᱹ ᱠᱚ ᱩᱲᱤᱭᱟ ᱛᱮᱠᱚ ᱚᱞᱚᱜ ᱠᱟᱱ ᱛᱟᱦᱮᱸᱫ, ᱛᱚᱵᱮ ᱛᱮᱦᱮᱧ ᱱᱚᱣᱟ ᱚᱞᱪᱤᱠᱤ ᱚᱞ ᱛᱮ ᱠᱚ ᱯᱟᱲᱦᱟᱣ ᱞᱮᱱᱠᱷᱟᱱ ᱟᱵᱚᱣᱟᱜ ᱪᱮᱫ ᱠᱚ ᱞᱟᱵᱷ ᱦᱩᱭᱩᱜᱼᱟ ᱢᱮᱱᱛᱮ ᱟᱹᱵᱤᱱ ᱵᱤᱱ ᱵᱩᱡᱷᱟᱹᱣᱮᱫᱼᱟ? ᱟᱹᱞᱤᱧ ᱫᱚᱞᱤᱧ ᱵᱩᱡᱷᱟᱹᱣᱮᱫ ᱛᱟᱦᱮᱱᱟ ᱡᱮ ᱟᱵᱚ ᱥᱮᱫᱟᱭ ᱩᱰᱤᱭᱟᱹ ᱛᱮᱠᱚ ᱚᱞᱚᱜ ᱠᱟᱱ ᱛᱟᱦᱮᱱᱟ ᱟᱵᱚ ᱠᱚᱨᱮᱱ ᱜᱤᱫᱽᱨᱟᱹ ᱠᱚ᱾ ᱟᱫᱚ ᱛᱮᱦᱮᱧ ᱡᱮᱦᱮᱛᱩ ᱟᱵᱚ ᱱᱚᱣᱟ ᱵᱷᱟᱸᱰᱟᱨᱠᱩᱲᱟᱹ ᱟᱹᱛᱩ ᱨᱮ ᱢᱟᱹᱡᱷᱤ ᱠᱚ, ᱢᱟᱯᱟᱧᱡᱤ ᱠᱚ, ᱡᱷᱚᱛᱚ ᱜᱮ, ᱢᱟᱱᱮ ᱥᱟᱹᱭ ᱯᱩᱲᱥᱟᱹ ᱡᱟᱦᱟᱸ ᱜᱮ, ᱟᱭᱳ ᱠᱚ, ᱵᱟᱵᱟ ᱠᱚ, ᱵᱚᱭᱦᱟ ᱠᱚ, ᱵᱩᱦᱤᱱ ᱠᱚ, ᱩᱱᱠᱩ ᱠᱚ ᱨᱚᱯᱚᱲ ᱜᱚᱴᱟ ᱞᱮᱱᱟᱞᱮ᱾ ᱜᱚᱴᱟ ᱠᱟᱛᱮ ᱟᱫᱚ ᱡᱮᱦᱮᱛᱩ ᱱᱟᱦᱟᱜ ᱞᱮ ᱱᱚᱝᱠᱟ ᱞᱮ ᱠᱩᱥᱤ ᱨᱟᱹᱥᱠᱟᱹ ᱞᱮ ᱵᱩᱡᱷᱟᱹᱣ ᱟᱠᱟᱫᱼᱟ, ᱚᱱᱟ ᱠᱷᱟᱹᱛᱤᱨ ᱞᱮ ᱵᱮᱨᱮᱫ ᱟᱠᱟᱱᱟ᱾ ᱟᱨ ᱛᱚᱵᱮ ᱱᱚᱣᱟ ᱚᱞᱪᱤᱠᱤ ᱛᱮ ᱚᱞ ᱠᱟᱛᱮ ᱱᱤᱡᱮᱨ ᱥᱟᱱᱛᱟᱲ ᱡᱟᱹᱛᱤ ᱨᱮᱱᱟᱜ ᱨᱟᱭᱨᱤᱛ, ᱮᱢᱟᱱ ᱛᱮᱢᱟᱱ ᱥᱟᱝᱥᱠᱨᱤᱛᱤᱠ ᱟᱨ ᱯᱚᱨᱚᱢᱯᱚᱨᱟ ᱡᱷᱚᱛᱚ ᱵᱟᱧᱪᱟᱣ ᱨᱮᱱᱟᱜ ᱟᱸᱥ ᱱᱟᱜ ᱯᱮ ᱫᱚᱦᱚ ᱟᱠᱟᱫᱼᱟ ᱢᱮᱱᱫᱚ? ᱟᱞᱮ ᱫᱚ ᱱᱚᱣᱟ ᱚᱞ ᱤᱛᱩᱱ ᱟᱠᱷᱲᱟ ᱡᱮᱛᱮ ᱵᱮᱲᱮ ᱞᱮ ᱵᱮᱨᱮᱫ ᱟᱠᱟᱫᱼᱟ, ᱟᱞᱮ ᱫᱚ ᱱᱟᱦᱟᱜ ᱥᱟᱱᱟᱢ ᱠᱚᱜᱮ, ᱜᱤᱫᱽᱨᱟᱹ ᱠᱚ ᱠᱤ ᱵᱟᱝ ᱟᱭᱳᱼᱵᱟᱵᱟ ᱠᱚ ᱠᱤ ᱵᱟᱝ ᱵᱚᱭᱦᱟ ᱵᱩᱦᱤᱱ ᱠᱚ, ᱟᱨ ᱱᱚᱣᱟ ᱥᱩᱨ ᱠᱚᱨᱮᱱ ᱱᱟᱦᱟᱜ ᱡᱟᱦᱟᱸ ᱜᱮᱠᱚ ᱛᱟᱦᱮᱱ ᱛᱟᱵᱚᱱᱟ ᱟᱵᱚ ᱜᱤᱫᱟᱹᱨ ᱯᱤᱫᱟᱹᱨ ᱠᱚ, ᱟᱨ ᱵᱟᱝ ᱦᱟᱲᱟᱢ ᱵᱩᱰᱷᱤ ᱠᱚ, ᱟᱨ ᱵᱟᱝ ᱠᱤ ᱟᱭᱳᱼᱵᱟᱵᱟ ᱠᱚ, ᱟᱨ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱟᱞᱮ ᱫᱚ ᱞᱮ ᱢᱮᱱᱮᱫ ᱛᱟᱦᱮᱸᱫ ᱟᱨ ᱡᱷᱚᱛᱚ ᱜᱮᱵᱚᱱ ᱮᱰᱢᱤᱥᱚᱱ ᱠᱟᱛᱮ ᱵᱚᱱ ᱚᱞᱚᱜᱼᱟ᱾ ᱦᱳᱭ᱾ ᱟᱨ ᱡᱟᱦᱟᱸ ᱢᱟᱹᱭ, ᱟᱫᱚ ᱟᱹᱰᱤ ᱪᱚᱨᱚᱠ ᱠᱟᱛᱷᱟ ᱜᱮᱢ ᱞᱟᱹᱭ ᱠᱮᱫ᱾ ᱵᱟᱹᱵᱩ, ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱥᱟᱠᱤᱞᱟ ᱪᱚᱱᱫᱨᱚ ᱢᱩᱨᱢᱩ᱾ ᱟᱹᱛᱩ ᱛᱟᱯᱮ? ᱟᱹᱛᱩ ᱛᱟᱞᱮ ᱫᱚ ᱵᱷᱟᱱᱰᱟᱨᱤ ᱠᱩᱲᱟᱹ᱾ ᱟᱨ ᱛᱮᱦᱮᱧ ᱱᱚᱣᱟ ᱚᱞ ᱤᱛᱩᱱ ᱟᱥᱲᱟ ᱨᱮ ᱟᱫᱚ ᱟᱯᱮ ᱴᱷᱮᱱ ᱚᱞᱪᱤᱠᱤ ᱥᱠᱩᱞ ᱵᱮᱱᱟᱣ ᱮᱱᱟ, ᱛᱚᱵᱮ ᱱᱚᱣᱟ ᱢᱟᱲᱟᱝ ᱫᱚ ᱚᱠᱟ ᱚᱞᱚᱜ ᱛᱮᱢ ᱚᱞᱚᱜ ᱠᱟᱱ ᱛᱟᱦᱮᱸᱫ? ᱤᱧ ᱫᱚ ᱩᱲᱤᱭᱟᱹ ᱚᱞᱚᱜ ᱛᱤᱧ ᱚᱞᱚᱜ ᱠᱟᱱ ᱛᱟᱦᱮᱸᱫ᱾ ᱟᱫᱚ ᱪᱮᱫ ᱞᱮᱠᱟ ᱛᱮᱦᱮᱧ ᱱᱚᱣᱟ ᱥᱟᱱᱛᱟᱲ ᱛᱮᱢ ᱚᱞᱚᱜᱼᱟ? ᱦᱮᱸ, ᱚᱞᱚᱜ᱾ ᱚᱞᱪᱤᱠᱤ ᱚᱠᱟ ᱵᱚᱱ ᱢᱮᱛᱟᱜ ᱠᱟᱱ? ᱦᱮᱸ᱾ ᱟᱫᱚ ᱩᱲᱤᱭᱟᱹ ᱚᱞᱚᱜ ᱨᱮ ᱪᱮᱫ ᱠᱚ ᱚᱥᱩᱵᱤᱫᱷᱟᱢ ᱵᱩᱡᱷᱟᱹᱣᱮᱫ ᱛᱟᱦᱮᱸᱫ? ᱩᱲᱤᱭᱟᱹ ᱚᱞᱚᱜ ᱨᱮᱫᱚ ᱩᱲᱤᱭᱟᱹ ᱠᱚ ᱠᱟᱹᱴᱤᱡ ᱵᱮᱥᱴᱷᱤᱠ ᱵᱩᱡᱷᱟᱹᱣ ᱠᱟᱹᱴᱤᱡ ᱯᱨᱚᱵᱞᱮᱢ ᱦᱩᱭᱩᱜ ᱠᱟᱱ ᱛᱟᱦᱮᱸᱫ, ᱟᱨ ᱤᱝᱞᱤᱥ ᱠᱚ ᱠᱟᱹᱴᱤᱡ ᱵᱩᱡᱷᱟᱹᱣ ᱯᱨᱚᱵᱞᱮᱢ ᱦᱩᱭᱩᱜ ᱠᱟᱱ ᱛᱟᱦᱮᱸᱫ᱾ ᱡᱟᱦᱳ, ᱛᱮᱦᱮᱧ ᱱᱟᱦᱟᱜ ᱱᱚᱣᱟ ᱟᱭᱳ ᱟᱲᱟᱝ ᱛᱮ ᱚᱠᱟ ᱱᱟᱦᱟᱜ ᱚᱞᱪᱤᱠᱤ, ᱟᱫᱚ ᱚᱞᱪᱤᱠᱤ ᱟᱵᱚ ᱥᱟᱱᱛᱟᱲ ᱛᱮᱢ ᱯᱟᱲᱦᱟᱜ ᱠᱷᱟᱱ ᱱᱟᱦᱟᱜ ᱱᱟᱯᱟᱭ ᱜᱮᱢ ᱯᱟᱲᱦᱟᱜᱼᱟ ᱛᱚ? ᱦᱮᱸ᱾ ᱛᱚᱵᱮ ᱟᱫᱚ ᱪᱮᱫ ᱞᱮᱠᱟ ᱱᱚᱣᱟ ᱚᱞᱪᱤᱠᱤ ᱚᱞ ᱨᱮ ᱛᱮᱦᱮᱧ ᱚᱠᱟ ᱠᱚ ᱢᱮᱱᱮᱫ, ᱚᱞᱪᱤᱠᱤ ᱫᱚ ᱥᱟᱱᱛᱟᱲ ᱠᱚᱣᱟᱜ ᱪᱮᱫ ᱠᱟᱱᱟ? ᱚᱞᱪᱤᱠᱤ ᱫᱚ ᱥᱟᱱᱛᱟᱲ ᱠᱚᱣᱟᱜ ᱢᱮᱫ᱾ ᱡᱟᱦᱟᱸ ᱵᱟᱹᱵᱩ, ᱟᱹᱰᱤ ᱟᱹᱰᱤ ᱥᱟᱨᱦᱟᱣ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾